ᱢᱟᱲᱟᱝ ᱨᱮ ᱤᱧ ᱥᱮᱫ ᱠᱷᱚᱱ ᱥᱮᱸᱜᱮᱞ ᱡᱚᱦᱟᱨ᱾ ᱟᱨ ᱱᱚᱜᱼᱚᱭ ᱥᱮᱸᱜᱮᱞ ᱡᱚᱦᱟᱨ ᱤᱭᱩᱴᱩᱵᱽ ᱪᱮᱱᱮᱞ ᱯᱮ ᱧᱮᱞᱮᱫ ᱠᱟᱱ, ᱛᱚᱵᱮ ᱛᱤᱦᱤᱧ ᱫᱚ ᱱᱩᱠᱩ ᱠᱷᱤᱯᱟ ᱦᱚᱲ ᱵᱟᱵᱚᱫ ᱨᱮᱵᱚᱱ ᱜᱟᱯᱟᱞ ᱢᱟᱨᱟᱜᱼᱟ, ᱡᱟᱦᱟᱸ ᱫᱚ ᱚᱞ ᱪᱤᱠᱤ ᱢᱩᱨᱫᱟᱵᱟᱫᱽ ᱠᱚ ᱢᱮᱱᱮᱫ ᱠᱟᱱᱟ, ᱫᱮᱣᱱᱟᱜᱽᱨᱤ ᱞᱤᱯᱤ ᱡᱤᱱᱫᱟᱵᱟᱫᱽ ᱠᱚ ᱢᱮᱱᱮᱫ ᱠᱟᱱᱟ᱾ ᱱᱩᱠᱩ ᱞᱮᱠᱟᱱ ᱠᱷᱤᱯᱟ ᱦᱚᱲ ᱤᱧ ᱱᱚᱣᱟ ᱵᱷᱟᱨᱚᱛ ᱫᱤᱥᱚᱢ ᱨᱮ ᱵᱟᱹᱧ ᱧᱮᱞ ᱟᱠᱟᱫ ᱠᱚᱣᱟ ᱡᱮ ᱢᱮᱱᱟᱜ ᱠᱚᱣᱟ ᱢᱮᱱᱛᱮ, ᱥᱮᱠᱚ ᱛᱟᱦᱮᱸ ᱠᱟᱱᱟ ᱢᱮᱱᱛᱮ᱾ ᱠᱤᱱᱛᱩ ᱛᱤᱦᱤᱧ ᱤᱧᱤᱧ ᱧᱮᱞ ᱧᱟᱢ ᱠᱮᱫ ᱠᱚᱣᱟ, ᱡᱟᱦᱟᱸ ᱫᱚ ᱥᱟᱱᱛᱟᱞ ᱯᱟᱨᱜᱟᱱᱟ ᱨᱮᱱ ᱠᱷᱤᱯᱟ ᱠᱤᱪᱷᱩᱜᱟᱱ ᱥᱤᱫᱩ ᱠᱟᱹᱱᱦᱩ ᱤᱭᱩᱱᱤᱵᱷᱟᱨᱥᱤᱴᱤ ᱠᱚᱞᱮᱡᱽ ᱨᱮ ᱵᱚᱞᱮ ᱠᱚ ᱚᱞᱚᱜᱚᱜ ᱠᱟᱱᱟ, ᱱᱚᱞᱮᱡᱽ ᱢᱮᱱᱟᱜ ᱛᱟᱠᱚᱣᱟ, ᱚᱱᱟᱛᱮ ᱥᱟᱱᱛᱟᱞᱤ ᱚᱞᱪᱤᱠᱤ ᱥᱠᱨᱤᱯᱴ ᱠᱚ ᱵᱤᱨᱳᱫᱷᱮᱫ ᱠᱟᱱᱟ᱾ ᱤᱧ ᱫᱚ ᱢᱮᱱᱟ ᱱᱩᱠᱩ ᱫᱚ ᱱᱚᱞᱮᱡᱽ ᱫᱚ ᱪᱮᱫ, ᱠᱚᱞᱮᱡᱽ ᱜᱮ ᱵᱟᱠᱚ ᱪᱟᱞᱟᱣ ᱠᱟᱱ ᱠᱷᱟᱡ ᱫᱚ ᱚᱠᱟ ᱠᱷᱚᱱ ᱱᱚᱞᱮᱡᱽ ᱫᱚ ᱦᱩᱭᱩᱜ ᱛᱟᱠᱚᱣᱟ? ᱱᱩᱠᱩ ᱫᱚ ᱥᱟᱱᱛᱟᱞᱤ ᱯᱟᱹᱨᱥᱤ ᱚᱞᱪᱤᱠᱤ ᱞᱤᱯᱤ ᱵᱟᱵᱚᱛ ᱨᱮᱫᱚ ᱪᱮᱫ ᱦᱚᱸ ᱵᱟᱠᱚ ᱵᱟᱰᱟᱭᱟ᱾ तो अलचिकी जानते भी नहीं है और जानते भी हैं थोड़ा बहुत, लेकिन हम लोग को ये पसंद ही नहीं है। ᱡᱩᱫᱤ ᱦᱚᱸᱠᱚ ᱵᱟᱰᱟᱭ ᱠᱮᱭᱟ, ᱛᱤᱦᱤᱧ ᱟᱵᱚ ᱵᱚᱱ ᱧᱮᱞᱮᱫ ᱠᱟᱱᱟ ᱥᱟᱹᱨᱤᱜᱮ ᱟᱥᱟᱢ ᱜᱚᱵᱷᱚᱨᱱᱢᱮᱱᱴ, ᱡᱟᱦᱟᱸ ᱫᱚ ᱟᱥᱟᱢ ᱨᱮᱱ ᱦᱚᱲ ᱠᱚ ᱱᱚᱣᱟ ᱚᱞᱪᱤᱠᱤ ᱞᱤᱯᱤ ᱛᱮ ᱚᱞ ᱯᱟᱲᱦᱟᱣ ᱞᱟᱹᱜᱤᱫ ᱫᱟᱣ ᱮ ᱮᱢ ᱟᱠᱟᱫ ᱠᱚᱣᱟ᱾ ᱛᱤᱦᱤᱧ ᱟᱵᱚ ᱵᱚᱱ ᱧᱮᱞ ᱠᱮᱭᱟ 30ᱥᱮ ᱡᱩᱱ 2023 ᱨᱮ ᱠᱤᱪᱷᱩ ᱛᱟᱦᱮᱸ ᱠᱟᱱᱟ, ᱚᱱᱠᱟᱧ ᱧᱮᱞ ᱞᱮᱫᱟ ᱴᱩᱭᱴᱟᱨ ᱨᱮ, ᱛᱚ ᱱᱚᱨᱮᱱᱫᱨᱚ ᱢᱳᱫᱤ ᱩᱱᱤ ᱦᱚᱸᱭ ᱴᱩᱭᱤᱴ ᱞᱮᱫᱟ ᱥᱮ ᱚᱞ ᱠᱟᱜ ᱛᱟᱦᱮᱱᱟᱭ᱾ ᱫᱨᱚᱯᱚᱫᱤ ᱢᱩᱨᱢᱩ ᱩᱱᱤ ᱦᱚᱸᱭ ᱚᱞ ᱞᱮᱫᱟ᱾ ᱡᱩᱫᱤ ᱚᱱᱠᱟ ᱜᱮ ᱡᱩᱫᱤ ᱚᱵᱳᱭᱜᱟᱱᱤᱠ ᱜᱮ ᱡᱩᱫᱤ ᱱᱚᱣᱟ ᱚᱞ ᱪᱤᱠᱤ ᱛᱟᱦᱮᱸ ᱠᱚᱜᱼᱟ, ᱩᱱᱠᱤᱱ ᱫᱚ ᱦᱚᱲ ᱠᱚ ᱥᱟᱢᱟᱝ ᱨᱮ, ᱣᱟᱨᱞᱰ ᱨᱮᱱ ᱠᱚ ᱧᱮᱞ ᱠᱟᱜᱼᱟ, ᱣᱟᱨᱞᱰ ᱨᱮ ᱱᱚᱣᱟ ᱫᱚ ᱩᱱᱠᱤᱱ ᱞᱟᱡᱟ ᱯᱟᱲᱟ ᱦᱩᱭ ᱠᱚᱜ ᱛᱟᱹᱠᱤᱱᱟ, ᱢᱮᱱ ᱠᱮᱭᱟ ᱠᱚ ᱡᱮ ᱱᱚᱣᱟ ᱫᱚ ᱚᱵᱳᱭᱜᱟᱱᱤᱠ ᱜᱮᱭᱟ, ᱱᱚᱣᱟ ᱵᱷᱟᱥᱟ ᱫᱚ ᱪᱮᱫ ᱵᱮᱱ ᱚᱞ ᱠᱟᱜᱼᱟ? ᱧᱮᱞ ᱞᱮᱫᱟ ᱯᱮ ᱥᱮ ᱥᱟᱸᱜᱮ ᱦᱚᱲ? ᱠᱤᱱᱛᱩ ᱤᱧ ᱫᱚᱧ ᱧᱮᱞ ᱞᱮᱫᱟ, ᱱᱚᱣᱟ ᱫᱚ ᱱᱤᱦᱟᱹᱛ ᱯᱨᱚᱫᱷᱟᱱ ᱢᱚᱱᱛᱨᱤ ᱦᱚᱸ ᱥᱮ ᱫᱨᱚᱯᱚᱫᱤ ᱢᱩᱨᱢᱩ ᱦᱚᱸ ᱴᱩᱭᱴᱟᱨ ᱨᱮᱠᱤᱱ ᱚᱞ ᱞᱮᱫ ᱛᱟᱦᱮᱸ ᱠᱟᱱᱟ 30ᱥᱮ ᱡᱩᱱ ᱨᱮ᱾ ᱥᱤᱫᱚ ᱢᱩᱨᱢᱩ, ᱠᱟᱹᱱᱩ ᱢᱩᱨᱢᱩ, ᱯᱷᱩᱞᱳ ᱡᱷᱟᱱᱚ, ᱪᱟᱸᱫᱽ ᱵᱷᱟᱭᱨᱚ, ᱱᱩᱠᱩ ᱠᱚᱠᱤᱱ ᱥᱟᱨᱦᱟᱣ ᱞᱮᱫ ᱠᱚᱣᱟ᱾ ᱟᱨ ᱛᱤᱦᱤᱧ ᱟᱯᱮ ᱫᱚ ᱚᱞ ᱪᱤᱠᱤ ᱵᱟᱰᱟᱭᱟᱯᱮ ᱥᱮ ᱵᱟᱯᱮ ᱵᱟᱰᱟᱭᱟ ᱠᱷᱤᱯᱟ, ᱛᱤᱦᱤᱧ ᱦᱮᱡ ᱠᱟᱛᱮ ᱨᱳᱰ ᱨᱮ ᱵᱚᱞᱮ ᱨᱮᱞᱤ ᱯᱮ ᱞᱟᱜᱟᱣ ᱠᱟᱱᱟ ᱥᱮ ᱵᱟᱝ, ᱵᱚᱞᱮ ᱚᱞ ᱪᱤᱠᱤ ᱵᱚᱱ ᱵᱚᱱᱫᱚᱭᱟ᱾ ᱥᱟᱞᱟ ᱛᱤᱦᱤᱧ ᱟᱯᱮ ᱡᱷᱟᱲᱠᱷᱚᱸᱰ ᱫᱤᱥᱚᱢ ᱨᱮ ᱠᱤᱪᱷᱩ ᱜᱟᱱ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ, ᱨᱚᱰᱚᱡ ᱠᱚᱪᱞᱚᱱ ᱦᱩᱭᱩᱜ ᱠᱟᱱᱟ, ᱯᱩᱞᱤᱥ ᱯᱨᱚᱥᱟᱥᱚᱱ ᱴᱷᱤᱠ ᱵᱟᱹᱱᱩᱜ ᱠᱚᱣᱟ, ᱛᱚ ᱱᱚᱣᱟ ᱵᱟᱵᱚᱛ ᱨᱮ ᱢᱤᱫ ᱫᱤᱱ ᱜᱟᱱ ᱦᱚᱸ ᱨᱮᱞᱤ ᱥᱮ ᱢᱤᱫ ᱫᱤᱱ ᱜᱟᱱ ᱢᱤᱴᱤᱝ ᱦᱚᱸ ᱵᱟᱯᱮ ᱫᱩᱯᱲᱩᱵ ᱟᱠᱟᱱᱟ ᱡᱮ ᱪᱮᱫᱟᱜ ᱟᱵᱚ ᱟᱹᱫᱤᱵᱟᱹᱥᱤ ᱥᱟᱱᱛᱟᱲ ᱠᱚ ᱠᱩᱲᱤ ᱜᱤᱫᱽᱨᱟᱹ ᱪᱮᱛᱟᱱ ᱨᱮᱜᱮ ᱱᱚᱣᱟ ᱱᱟᱦᱟᱪᱟᱨ ᱚᱛᱛᱟᱪᱟᱨ ᱦᱩᱭᱩᱜ ᱠᱟᱱᱟ, ᱱᱚᱣᱟ ᱵᱟᱵᱚᱛ ᱨᱮ ᱪᱮᱫ ᱞᱮᱠᱟ ᱨᱮᱵᱚ ᱛᱤᱸᱜᱩ ᱜᱟᱸᱰᱤᱭᱟ ᱥᱮ ᱪᱮᱫ ᱞᱮᱠᱟ ᱨᱮᱵᱚ ᱱᱚᱣᱟ ᱵᱚᱱ ᱟᱵᱚ ᱠᱚ ᱟᱹᱫᱤᱵᱟᱹᱥᱤ ᱪᱮᱛᱟᱱ ᱨᱮ ᱵᱟᱵᱚᱱ ᱦᱩᱭ ᱦᱚᱪᱚᱣᱟᱜᱼᱟ, ᱱᱚᱣᱟ ᱵᱟᱵᱚᱛ ᱨᱮᱢᱟ ᱚᱠᱚᱨ ᱢᱤᱫ ᱫᱤᱱ ᱜᱟᱱ ᱦᱚᱪᱚ ᱵᱟᱯᱮ ᱨᱮᱞᱤᱭᱮᱫ ᱠᱟᱱ, ᱢᱤᱫ ᱫᱤᱱ ᱜᱟᱱ ᱦᱚᱪᱚ ᱵᱟᱯᱮ ᱢᱤᱴᱤᱝ ᱮᱫ ᱠᱟᱱ᱾ ᱛᱚ ᱛᱤᱦᱤᱧ ᱟᱯᱮ ᱱᱚᱣᱟ ᱵᱷᱟᱥᱟ ᱥᱮ ᱱᱚᱣᱟ ᱢᱤᱫᱴᱮᱡ ᱥᱠᱨᱤᱯᱴ ᱞᱤᱯᱤ ᱵᱟᱵᱚᱛ ᱨᱮᱫᱚ ᱛᱤᱦᱤᱧ ᱟᱯᱮ ᱯᱮ ᱫᱷᱚᱨᱱᱟᱭᱮᱫ ᱠᱟᱱᱟ ᱡᱮ ᱵᱟᱝᱢᱟ ᱦᱟᱱᱛᱮᱱ ᱠᱚ ᱦᱚᱲ ᱫᱚ ᱡᱩᱫᱟᱹ ᱜᱮᱠᱚ ᱨᱚᱲᱟ, ᱟᱭᱩ ᱠᱚ ᱢᱮᱱᱟ, ᱟᱨᱦᱚᱸ ᱪᱮᱫ ᱛᱮᱫ ᱠᱚᱠᱚ ᱢᱮᱱᱟ᱾ ᱟᱨᱮ ᱵᱷᱟᱹᱭ, ᱟᱯᱮ ᱡᱩᱫᱤ, ᱤᱧ ᱢᱤᱫᱴᱮᱡ ᱩᱫᱟᱦᱚᱨᱚᱱ ᱞᱮᱠᱟᱛᱮᱧ ᱢᱮᱛᱟ ᱯᱮᱭᱟ, ᱡᱟᱦᱟᱸ ᱫᱚ ᱟᱞᱮ ᱥᱮᱫ ᱫᱚ ᱡᱟᱸᱜᱟ ᱦᱚᱸᱠᱚ ᱢᱮᱱᱟ, ᱛᱚ ᱠᱟᱴᱟ ᱦᱚᱸᱠᱚ ᱢᱮᱱᱟ᱾ ᱡᱟᱸᱜᱟ ᱦᱚᱸᱠᱚ ᱢᱮᱱᱟ, ᱠᱟᱴᱟ ᱦᱚᱸᱠᱚ ᱢᱮᱱᱟ, ᱟᱭᱳ ᱦᱚᱸᱠᱚ ᱢᱮᱛᱟᱣ ᱠᱚᱣᱟ, ᱜᱚᱜᱚ ᱦᱚᱸᱠᱚ ᱢᱮᱛᱟᱣ ᱠᱚᱣᱟ᱾ ᱛᱚ ᱱᱚᱣᱟ ᱨᱮᱫᱚ ᱤᱧ ᱚᱠᱟ ᱦᱚᱸ ᱵᱟᱹᱧ ᱢᱮᱱ ᱫᱟᱲᱮᱭᱟᱜ ᱠᱟᱱᱟ ᱡᱮ ᱟᱭᱳ ᱫᱚ ᱟᱵᱚ ᱵᱷᱟᱥᱟ ᱛᱮᱫᱚ ᱵᱟᱠᱚ ᱢᱮᱱᱟ᱾ ᱱᱚᱣᱟ ᱵᱟᱹᱧ ᱢᱮᱱ ᱫᱟᱲᱮᱭᱟᱜᱼᱟ ᱡᱮ ᱡᱟᱸᱜᱟ ᱫᱚ ᱟᱵᱚ ᱵᱷᱟᱥᱟ ᱛᱮ ᱵᱟᱠᱚ ᱢᱮᱱ ᱫᱟᱲᱮᱭᱟᱜᱼᱟ, ᱠᱟᱴᱟ ᱫᱚ ᱟᱵᱚ ᱵᱷᱟᱥᱟ ᱛᱮ ᱵᱟᱠᱚ ᱢᱮᱱ ᱫᱟᱲᱮᱭᱟᱜᱼᱟ, ᱱᱚᱣᱟ ᱫᱚ ᱤᱧ ᱫᱚ ᱵᱟᱹᱧ ᱢᱮᱱᱟ᱾ ᱛᱚ ᱱᱚᱣᱟ ᱫᱚ ᱟᱵᱚᱣᱟᱜ ᱵᱷᱟᱥᱟ ᱛᱮᱜᱮ ᱠᱚ ᱢᱮᱱᱟ᱾ ᱥᱮ ᱩᱫᱟᱦᱚᱨᱚᱱ ᱞᱮᱠᱟᱛᱮ ᱟᱢ ᱢᱤᱫᱴᱮᱡ ᱠᱟᱛᱷᱟᱧ ᱞᱟᱹᱭ ᱠᱮᱢᱟ, ᱛᱚ ᱟᱞᱟᱝ ᱵᱚᱱ ᱢᱮᱱᱟ, ᱛᱚ ᱟᱞᱟᱝ, ᱟᱞᱟᱝ ᱫᱚ ᱪᱮᱫ ᱮᱢ ᱵᱩᱡᱷᱟᱹᱣ ᱠᱮᱫᱟ? ᱢᱤᱫᱴᱮᱡ ᱱᱚᱜᱼᱚᱭ ᱟᱞᱟᱝ, ᱠᱤᱱᱛᱩ ᱱᱚᱰᱮ ᱫᱚ ᱤᱧ ᱢᱚᱛᱚᱡ ᱜᱮ ᱱᱚᱣᱟ ᱠᱮᱢᱮᱨᱟ ᱥᱟᱢᱟᱝ ᱨᱮᱧ ᱨᱚᱲᱮᱫ ᱠᱟᱱᱟ, ᱠᱤᱱᱛᱩ ᱟᱞᱟᱝ ᱡᱩᱫᱤ ᱤᱧ ᱨᱚᱲᱟ, ᱛᱚᱵᱮ ᱵᱟᱨ ᱦᱚᱲ ᱫᱚ ᱪᱮᱫᱟᱜ ᱧᱩᱢᱩᱜᱚᱜ ᱠᱟᱱᱟ? ᱤᱧ ᱥᱟᱢᱟᱝ ᱨᱮ ᱚᱠᱚᱨ ᱚᱠᱚᱭ ᱦᱚᱸ ᱵᱟᱹᱱᱩᱜ ᱠᱚᱣᱟ, ᱠᱮᱢᱮᱨᱟ ᱢᱮᱱᱟᱜᱼᱟ᱾ ᱛᱚ ᱠᱮᱢᱮᱨᱟ ᱫᱚ ᱤᱧ ᱛᱩᱞᱩᱡ ᱵᱟᱭ ᱨᱚᱲᱟ, ᱛᱚ ᱩᱱᱤ ᱫᱚ ᱪᱤᱠᱟᱛᱮ ᱡᱮ ᱤᱧ ᱢᱮᱛᱟᱭ ᱡᱮ ᱟᱢ ᱟᱨ ᱤᱧ ᱫᱚ? ᱠᱤᱱᱛᱩ ᱟᱞᱟᱝ ᱡᱩᱫᱤ ᱤᱧ ᱢᱮᱱᱟ ᱫᱟᱞᱟ ᱞᱟᱝ ᱪᱟᱞᱟᱜᱼᱟ, ᱛᱚ ᱩᱱᱤ ᱠᱮᱢᱮᱨᱟᱭ ᱪᱟᱞᱟᱜᱼᱟᱭ? ᱛᱚ ᱵᱟᱭ ᱪᱟᱞᱟᱜᱼᱟ᱾ ᱛᱚᱵᱮ ᱠᱤᱪᱷᱩ ᱱᱚᱣᱟ ᱟᱯᱮ ᱵᱩᱡᱷᱟᱹᱣ ᱨᱮᱱᱟᱜ ᱦᱚᱸ ᱠᱩᱨᱩᱢᱩᱴᱩᱭ ᱯᱮ, ᱡᱮ ᱟᱯᱮ ᱩᱫᱟᱦᱚᱨᱚᱱ ᱞᱮᱠᱟᱛᱮ F ᱯᱮ ᱯᱟᱲᱦᱟᱜ ᱠᱟᱱᱟ, ᱛᱷᱚᱨ ABCD ᱨᱮ ᱡᱟᱦᱟᱸ ᱦᱟᱸᱜ ᱢᱮᱱᱟᱜᱼᱟ F, ᱱᱚᱜᱼᱚᱭ ᱯᱮ ᱧᱮᱞᱮᱫ ᱠᱟᱱᱟ F᱾ ᱛᱚᱵᱮ F ᱫᱚ ᱤᱧ ᱢᱮᱱᱟ ᱢᱤᱫᱴᱮᱡ ᱟᱠᱷᱚᱨ ᱛᱮᱫᱚ ᱵᱟᱝ ᱜᱟᱱᱚᱜᱼᱟ ᱨᱚᱲ ᱨᱮᱫᱚ᱾ ᱱᱚᱣᱟ ᱥᱩᱨ ᱵᱟᱭ ᱦᱤᱡᱩᱜ ᱠᱟᱱᱟ᱾ F, A ᱡᱟᱹᱨᱩᱲᱟ, ᱤᱱᱟᱹ ᱠᱟᱛᱮ F ᱠᱷᱟᱱ ᱜᱮ F ᱫᱚ ᱦᱩᱭᱩᱜ ᱠᱟᱱᱟ᱾ ᱵᱷᱟᱹᱜᱤ ᱴᱷᱤᱠ ᱯᱮ ᱵᱤᱪᱟᱹᱨᱮᱫ ᱠᱟᱱᱟ ᱛᱷᱚᱨ? ᱦᱮᱸ? A ᱡᱟᱹᱨᱩᱲᱟ, ᱤᱱᱟᱹ ᱠᱟᱛᱮ F ᱠᱷᱟᱱ ᱜᱮ F ᱫᱚ ᱦᱩᱭᱩᱜᱼᱟ᱾ ᱱᱚᱣᱟ ᱢᱤᱫᱴᱮᱡ ᱢᱚᱛᱚ ᱫᱚ ᱪᱮᱫᱟᱜ ᱯᱮ ᱢᱮᱱᱫᱟ F? ᱦᱮᱸ? ᱪᱮᱫᱟᱜ ᱯᱮ ᱢᱮᱱᱫᱟ? ᱥᱮ ᱱᱚᱝᱠᱟ ᱯᱟᱲᱦᱟᱣ ᱢᱮᱱᱟᱜᱼᱟ ᱛᱷᱚᱨ? A for apple, B for ball᱾ ᱛᱚ ᱚᱸᱰᱮ B ᱡᱟᱭᱜᱟ ᱨᱮ ᱯᱷᱚᱨ ᱫᱚ ᱚᱠᱟ ᱠᱷᱚᱱ ᱦᱤᱡᱩᱜ ᱠᱟᱱᱟ ᱵᱷᱟᱹᱭ? ᱤᱧ ᱢᱟ ᱚᱸᱰᱮᱧ ᱯᱟᱲᱦᱟᱣ ᱠᱟᱹᱱᱟᱹᱧ ᱡᱮ ᱚᱱᱟ A for apple ᱨᱮ ᱚᱱᱟ ᱯᱷᱚᱨ ᱫᱚ ᱵᱟᱹᱱᱩᱜ ᱪᱚ ᱚᱸᱰᱮ᱾ ᱛᱚ 4 ᱚᱠᱟ ᱠᱷᱚᱱ ᱦᱮᱡ ᱮᱱᱟ? ᱛᱚ ᱱᱚᱣᱟ ᱵᱟᱵᱚᱛ ᱨᱮᱦᱚᱸ ᱛᱚᱵᱮ ᱟᱯᱮ ᱵᱤᱨᱳᱫᱷ ᱫᱚᱨᱠᱟᱨ, ᱠᱤᱱᱛᱩ ᱟᱯᱮ ᱵᱟᱯᱮ ᱵᱤᱨᱳᱫᱷᱟ᱾ ᱚᱱᱟ ᱞᱟᱹᱜᱤᱫ ᱫᱚ ᱫᱚᱢ ᱵᱟᱹᱱᱩᱜ ᱛᱟᱯᱮᱭᱟ, ᱤᱧ ᱞᱟᱹᱭ ᱯᱮ ᱠᱟᱱᱟ, ᱫᱚᱢ ᱵᱟᱹᱱᱩᱜ ᱛᱟᱯᱮᱭᱟ᱾ ᱠᱤᱱᱛᱩ ᱛᱤᱦᱤᱧ ᱤᱧ ᱟᱯᱮ ᱵᱷᱟᱹᱜᱤ ᱴᱷᱤᱠ ᱤᱧ ᱥᱩᱴᱩᱡ ᱧᱟᱢ ᱠᱟᱜ ᱯᱮᱭᱟ ᱥᱮ ᱥᱟᱵ ᱧᱟᱢ ᱠᱟᱜ ᱯᱮᱭᱟ ᱡᱮ ᱟᱯᱮ ᱫᱚ ᱠᱚᱱᱵᱷᱟᱨᱴᱮᱰ ᱦᱚᱲ ᱠᱟᱱᱟ ᱯᱮ, ᱟᱯᱮ ᱫᱚ ᱤᱥᱟᱭ ᱫᱷᱚᱨᱚᱢ ᱦᱚᱲ ᱠᱟᱱᱟ ᱯᱮ᱾ ᱛᱤᱦᱤᱧ ᱚᱠᱚᱨ ᱟᱯᱮ ᱵᱷᱟᱨᱚᱛ ᱨᱮᱱᱟᱜ ᱜᱮ ᱵᱟᱯᱮ ᱯᱷᱚᱞᱚᱭᱮᱫ ᱠᱟᱱ ᱥᱚᱝᱵᱤᱫᱷᱟᱱ, ᱡᱩᱫᱤ ᱟᱯᱮ ᱯᱮ ᱢᱮᱱᱫᱟ ᱟᱞᱮ ᱥᱚᱝᱵᱤᱫᱷᱟᱱ ᱞᱟᱛᱟᱨ ᱨᱮᱜᱮ ᱛᱟᱦᱮᱱ ᱦᱚᱲ ᱠᱟᱱᱟᱞᱮ, ᱠᱤᱱᱛᱩ ᱥᱚᱝᱵᱤᱫᱷᱟᱱ ᱵᱟᱯᱮ ᱯᱷᱚᱞᱚᱭᱮᱫ ᱠᱟᱱ᱾ ᱥᱚᱝᱵᱤᱫᱷᱟᱱ ᱫᱚ ᱡᱚᱛᱚ ᱦᱚᱲ ᱥᱚᱢᱟᱱ ᱚᱫᱷᱤᱠᱟᱨ ᱮ ᱮᱢ ᱟᱠᱟᱫ ᱠᱚᱣᱟ ᱵᱷᱟᱨᱚᱛ ᱫᱤᱥᱚᱢ ᱨᱮᱱ ᱛᱟᱦᱮᱱ ᱦᱚᱲ ᱞᱟᱹᱜᱤᱫ, ᱠᱤᱱᱛᱩ ᱟᱯᱮ ᱢᱟ ᱛᱤᱦᱤᱧ ᱥᱚᱝᱵᱤᱫᱷᱟᱱ ᱢᱟᱯᱮ ᱴᱟᱸᱰᱟ ᱞᱚᱴᱚᱢ ᱠᱟᱜᱼᱟ᱾ ᱢᱤᱫ ᱦᱚᱲᱟᱜ ᱯᱟᱹᱨᱥᱤ ᱥᱮ ᱢᱤᱫ ᱦᱚᱲᱟᱜ ᱞᱤᱯᱤ ᱟᱯᱮ ᱯᱮ ᱢᱚᱨᱫᱟᱵᱟᱫᱽ ᱯᱮ ᱢᱮᱱᱮᱫ ᱠᱟᱱᱟ᱾ ᱛᱚ ᱱᱚᱝᱠᱟ ᱫᱚ ᱥᱚᱝᱵᱤᱫᱷᱟᱱ ᱚᱫᱷᱤᱠᱟᱨ ᱮ ᱮᱢ ᱟᱠᱟᱫ ᱯᱮᱭᱟ ᱯᱮ? ᱚᱠᱚᱨ ᱟᱞᱮ ᱢᱟ ᱢᱤᱫ ᱫᱤᱱ ᱟᱞᱮ ᱡᱟᱦᱮᱨ ᱵᱚᱸᱜᱟ ᱥᱟᱱᱛᱟᱞ ᱢᱟ ᱱᱟ ᱫᱮᱣᱱᱟᱜᱽᱨᱤ ᱞᱮ ᱵᱤᱨᱳᱫᱷ ᱠᱟᱜᱼᱟ, ᱱᱟ ᱨᱳᱢᱟᱱ ᱞᱮ ᱵᱤᱨᱳᱫᱷ ᱠᱟᱜᱼᱟ, ᱪᱮᱫ ᱦᱚᱸᱛᱚ ᱵᱟᱞᱮ ᱵᱤᱨᱳᱫᱷ ᱠᱟᱜᱼᱟ᱾ ᱛᱚ ᱛᱤᱦᱤᱧ ᱫᱚ ᱟᱯᱮ ᱫᱚ ᱚᱠᱟᱴᱟᱜ ᱦᱟᱹᱥᱩ ᱠᱮᱫ ᱯᱮᱭᱟ ᱵᱷᱟᱹᱭ, ᱡᱮ ᱛᱤᱦᱤᱧ ᱟᱯᱮ ᱯᱮ ᱨᱚᱨᱚᱲ ᱠᱟᱱᱟ ᱡᱮ ᱫᱮᱣᱱᱟᱜᱽᱨᱤ ᱡᱤᱱᱫᱟᱵᱟᱫᱽ, ᱚᱞᱪᱤᱠᱤ ᱢᱩᱨᱫᱟᱵᱟᱫᱽ? ᱱᱚᱣᱟ ᱫᱚ ᱪᱮᱫ ᱞᱟᱹᱜᱤᱫ ᱯᱮ ᱨᱚᱨᱚᱲ ᱠᱟᱱᱟ ᱵᱷᱟᱭ? ᱟᱯᱮ ᱫᱚ ᱥᱚᱝᱵᱤᱫᱷᱟᱱ ᱟᱭᱤᱱ ᱫᱚ ᱵᱟᱯᱮ ᱯᱷᱚᱞᱚᱭᱮᱫ ᱠᱟᱱᱟ᱾ ᱥᱚᱝᱵᱤᱫᱷᱟᱱ ᱟᱯᱮ ᱫᱚ ᱱᱚᱣᱟ ᱪᱮᱫ ᱞᱮᱠᱟᱛᱮ ᱨᱟᱹᱯᱩᱫᱚᱜᱼᱟ ᱥᱮ ᱱᱚᱣᱟ ᱪᱮᱫ ᱞᱮᱠᱟᱛᱮ ᱴᱟᱸᱰᱟ ᱞᱚᱴᱚᱢ ᱠᱟᱜᱼᱟ ᱯᱮ ᱟᱯᱮ ᱛᱮ, ᱟᱨ ᱟᱯᱮ ᱯᱮ ᱢᱮᱱᱮᱫ ᱠᱟᱱᱟ ᱵᱟᱝᱢᱟ ᱥᱚᱝᱵᱤᱫᱷᱟᱱ ᱠᱷᱚᱱ ᱫᱚ ᱟᱞᱮ ᱜᱮᱞᱮ ᱢᱟᱲᱟᱝᱟ ᱥᱮ ᱥᱚᱝᱵᱤᱫᱷᱟᱱ ᱠᱷᱚᱱ ᱫᱚ ᱟᱞᱮ ᱜᱮᱞᱮ ᱞᱟᱹᱴᱩᱣᱟ᱾ ᱱᱚᱝᱠᱟ ᱦᱩᱭᱩᱜᱼᱟ? ᱛᱤᱥ ᱨᱮᱦᱚᱸ ᱵᱟᱝ ᱦᱩᱭᱩᱜᱼᱟ, ᱛᱤᱥ ᱨᱮᱦᱚᱸ ᱵᱟᱝ ᱦᱩᱭᱩᱜᱼᱟ ᱱᱚᱣᱟ ᱫᱚ᱾ ᱠᱟᱨᱚᱱ ᱥᱚᱝᱵᱤᱫᱷᱟᱱ ᱡᱩᱫᱤ ᱟᱢᱮᱢ ᱯᱷᱚᱞᱚᱭᱮᱫ ᱠᱟᱱ ᱠᱷᱟᱡ, ᱢᱤᱫ ᱦᱚᱲᱟᱜ ᱵᱷᱟᱥᱟ ᱵᱟᱢ ᱵᱤᱨᱳᱫᱷ ᱫᱟᱲᱮᱭᱟᱜᱼᱟ, ᱢᱤᱫ ᱦᱚᱲᱟᱜ ᱞᱤᱯᱤ ᱵᱟᱢ ᱵᱤᱨᱳᱫᱷ ᱫᱟᱲᱮᱭᱟᱜᱼᱟ᱾ ᱟᱨᱮ ᱩᱱᱤ ᱪᱮᱫ ᱞᱮᱠᱟᱛᱮ ᱚᱞ ᱯᱟᱲᱦᱟᱜᱼᱟ, ᱪᱮᱫ ᱞᱮᱠᱟᱛᱮ ᱵᱟᱭ ᱚᱞ ᱯᱟᱲᱦᱟᱜᱼᱟ, ᱚᱱᱟ ᱫᱚ ᱩᱱᱤᱭᱟᱜ ᱠᱟᱱᱟ᱾ ᱚᱠᱚᱭ ᱦᱚᱸ ᱡᱳᱨ ᱡᱚᱵᱚᱨᱡᱚᱥᱛᱤ ᱡᱮ ᱛᱤ ᱨᱮ ᱥᱟᱵ ᱠᱟᱛᱮ ᱥᱠᱩᱞ ᱚᱲᱟᱜ ᱮ ᱟᱹᱜᱩ ᱦᱚᱴᱚᱭᱮᱫ ᱢᱮᱭᱟ ᱥᱮ ᱟᱹᱜᱩ ᱦᱚᱴᱚ ᱠᱟᱛᱮ ᱮ ᱢᱮᱛᱟᱢ ᱠᱟᱱᱟ ᱡᱮ ᱢᱟ ᱟᱢ ᱮᱠᱟ ᱚᱞᱪᱤᱠᱤ ᱚᱞ ᱛᱮᱜᱮ ᱡᱟᱹᱨᱩᱲᱟ, ᱚᱞᱪᱤᱠᱤ ᱚᱞ ᱛᱮᱜᱮ ᱡᱟᱹᱨᱩᱲᱟ, ᱡᱟᱦᱟᱸ ᱠᱚ ᱢᱮᱱ ᱠᱟᱣᱟᱫ ᱯᱮᱭᱟ᱾ ᱛᱚ ᱡᱩᱫᱤ ᱠᱚ ᱢᱮᱱ ᱠᱟᱣᱟᱫ ᱯᱮ ᱠᱷᱟᱡ ᱫᱚ ᱢᱟᱥᱮ ᱱᱚᱣᱟ ᱵᱷᱤᱰᱤᱭᱳ ᱨᱮ ᱥᱮ ᱟᱯᱮ ᱞᱟᱹᱭ ᱨᱩᱣᱟᱹᱲ ᱯᱮ ᱡᱮ ᱟᱞᱮ ᱫᱚ ᱦᱮᱸ ᱛᱤ ᱨᱮ ᱥᱟᱵ ᱠᱟᱛᱮ ᱥᱠᱩᱞ ᱚᱲᱟᱜ ᱨᱮᱠᱚ ᱫᱩᱲᱩᱵ ᱠᱟᱜ ᱞᱮᱭᱟ ᱟᱨ ᱠᱚ ᱢᱮᱛᱟ ᱞᱮ ᱠᱟᱱᱟ ᱡᱮ ᱚᱞᱪᱤᱠᱤ ᱛᱮᱜᱮ ᱟᱯᱮ ᱚᱞ ᱯᱟᱲᱦᱟᱜ ᱦᱩᱭᱩᱜ ᱛᱟᱯᱮᱭᱟ᱾ ᱡᱩᱫᱤ ᱠᱚ ᱢᱮᱱ ᱠᱟᱜ ᱯᱮ ᱠᱷᱟᱡ ᱫᱚ ᱞᱟᱹᱭ ᱯᱮ᱾ ᱤᱧ ᱵᱟᱰᱟᱭᱟ ᱡᱟᱦᱮᱨ ᱵᱚᱸᱜᱟ ᱥᱟᱱᱛᱟᱞ ᱵᱟᱠᱚ ᱡᱳᱨ ᱡᱚᱵᱚᱨᱡᱚᱥᱛᱤ ᱠᱚᱣᱟ᱾ ᱩᱱᱠᱩ ᱫᱚ ᱪᱮᱫ ᱠᱚ ᱪᱤᱠᱟᱹᱭᱟ? ᱟᱠᱚᱣᱟᱜ ᱵᱷᱟᱥᱟ ᱨᱮᱱᱟᱜ ᱯᱟᱹᱨᱥᱤ ᱪᱮᱫ ᱞᱮᱠᱟ ᱛᱮᱠᱚ ᱵᱟᱧᱪᱟᱣ ᱫᱚᱦᱚᱭᱟ, ᱟᱠᱚ ᱠᱚ ᱵᱟᱰᱟᱭᱟ᱾ ᱟᱨ ᱚᱱᱠᱟ ᱞᱮᱠᱟᱛᱮ ᱛᱤᱦᱤᱧ ᱟᱵᱚ ᱵᱚᱱ ᱧᱮᱞ ᱠᱮᱭᱟ, ᱮᱴᱟᱜ ᱮᱴᱟᱜ ᱥᱴᱮᱴ ᱨᱮ ᱟᱠᱚᱣᱟᱜ ᱵᱷᱟᱥᱟ ᱟᱫᱷᱟᱨ ᱛᱮ ᱦᱟᱹᱴᱤᱧ ᱠᱟᱫᱟ ᱠᱚ, ᱡᱟᱦᱟᱸ ᱫᱚ ᱥᱴᱮᱴ᱾ ᱛᱚ ᱟᱠᱚᱣᱟᱜ ᱵᱷᱟᱥᱟ ᱜᱮ ᱨᱟᱡᱽ ᱵᱷᱟᱥᱟ ᱢᱮᱱᱟᱜᱼᱟ ᱚᱱᱟ ᱥᱴᱮᱴ ᱨᱮ᱾ ᱛᱤᱦᱤᱧ ᱦᱟᱱᱛᱮ ᱥᱟᱣᱩᱛᱷ ᱥᱮᱫ ᱵᱚᱱ ᱪᱟᱞᱟᱣ ᱠᱚᱜᱼᱟ, ᱠᱮᱨᱟᱞᱟ ᱥᱮᱫ, ᱛᱚ ᱚᱸᱰᱮ ᱟᱠᱚᱣᱟᱜ ᱢᱟᱞᱭᱟᱞᱟᱢ ᱵᱷᱟᱥᱟ ᱛᱮᱜᱮ ᱚᱞ ᱯᱟᱲᱦᱟᱣ ᱦᱩᱭᱩᱜ ᱠᱟᱱᱟ᱾ ᱛᱤᱦᱤᱧ ᱚᱸᱰᱮ ᱫᱮᱣᱱᱟᱜᱽᱨᱤ ᱦᱚᱸ ᱢᱚᱡᱽ ᱛᱮ ᱵᱟᱠᱚ ᱥᱟᱯᱳᱨᱴᱟ᱾ ᱚᱸᱰᱮ ᱛᱟᱢᱤᱞᱱᱟᱰᱩ, ᱚᱸᱰᱮ ᱟᱠᱚᱣᱟᱜ ᱛᱟᱢᱤᱞ ᱛᱮ ᱟᱠᱚ ᱠᱚ ᱚᱞ ᱯᱟᱲᱦᱟᱜ ᱠᱟᱱᱟ, ᱚᱸᱰᱮ ᱵᱟᱠᱚ ᱥᱟᱯᱳᱨᱴᱟ᱾ ᱩᱱᱠᱩ ᱦᱤᱱᱫᱤ ᱦᱚᱸ ᱵᱟᱠᱚ ᱨᱚᱲᱟ, ᱥᱟᱞᱟ ᱟᱯᱮ ᱯᱮ ᱦᱤᱱᱫᱤ ᱵᱟᱞᱟ ᱠᱟᱱᱟ, ᱱᱚᱰᱮ ᱠᱟᱹᱢᱤ ᱡᱟᱭᱜᱟ ᱯᱮ ᱦᱮᱡ ᱠᱟᱱᱟ, ᱱᱩᱠᱩ ᱫᱟᱞ ᱠᱚᱯᱮ, ᱱᱤᱦᱟᱹᱛ ᱠᱚ ᱢᱟᱜ ᱜᱚᱡ ᱠᱮᱫ ᱠᱚᱣᱟ, ᱫᱟᱞ ᱜᱚᱡ ᱠᱮᱫ ᱠᱚᱣᱟ, ᱯᱮ ᱧᱮᱞ ᱞᱮᱫ ᱜᱮᱭᱟ ᱯᱮ ᱡᱟᱹᱱᱤᱡ᱾ ᱛᱚ ᱩᱱᱠᱩ ᱦᱚᱸ ᱪᱚ ᱵᱷᱟᱨᱚᱛ ᱫᱤᱥᱚᱢ ᱨᱮ ᱛᱟᱦᱮᱱ ᱦᱚᱲ ᱠᱟᱱᱟ ᱠᱚ, ᱩᱱᱠᱩ ᱛᱚᱵᱮ ᱪᱮᱫᱟᱜ ᱚᱱᱟ ᱤᱱᱟᱹᱜ ᱜᱮ ᱡᱩᱫᱤ ᱥᱯᱩᱥᱴᱟᱹ ᱡᱩᱫᱤ ᱚᱞᱚᱜᱼᱟ ᱫᱮᱣᱱᱟᱜᱽᱨᱤ ᱛᱮ, ᱩᱱᱠᱩ ᱪᱮᱫᱟᱜ ᱚᱱᱟ ᱵᱟᱠᱚ ᱟᱯᱱᱟᱨᱮᱫ ᱠᱟᱱᱟ? ᱛᱚ ᱟᱯᱮ ᱩᱱᱠᱩ ᱵᱤᱨᱳᱫᱷ ᱠᱚᱯᱮ ᱥᱮ, ᱪᱮᱫᱟᱜ ᱵᱟᱠᱚ ᱟᱯᱱᱟᱨ ᱮᱫᱟ? ᱩᱱᱠᱩ ᱠᱚ ᱵᱟᱰᱟᱭ ᱡᱮ ᱟᱞᱮᱭᱟᱜ ᱵᱷᱟᱥᱟ ᱢᱮᱱᱟᱜᱼᱟ, ᱟᱞᱮᱭᱟᱜ ᱥᱠᱨᱤᱯᱴ ᱢᱮᱱᱟᱜᱼᱟ, ᱟᱞᱮᱭᱟᱜ ᱵᱷᱟᱥᱟ ᱛᱮ ᱞᱮ ᱚᱞ ᱯᱟᱲᱦᱟᱣ ᱞᱮᱱᱠᱷᱟᱱ ᱜᱮ ᱟᱞᱮᱭᱟᱜ ᱵᱚᱸᱜᱟ ᱵᱩᱨᱩ ᱥᱮ ᱟᱞᱮᱭᱟᱜ ᱯᱟᱦᱪᱟᱱ ᱱᱚᱣᱟ ᱵᱟᱧᱪᱟᱣ ᱛᱟᱦᱮᱱᱟ᱾ ᱱᱚᱣᱟ ᱩᱱᱠᱩ ᱵᱷᱟᱹᱜᱤ ᱴᱷᱤᱠ ᱠᱚ ᱵᱟᱰᱟᱭᱟ᱾ ᱟᱨ ᱩᱱᱠᱩ ᱫᱚ ᱚᱞ ᱯᱟᱲᱦᱟᱜ ᱡᱟᱹᱛ ᱠᱟᱱᱟ ᱠᱚ, ᱚᱱᱟᱛᱮ ᱩᱱᱠᱩ ᱫᱚ ᱞᱤᱯᱤ ᱛᱤᱥ ᱦᱚᱸ ᱵᱟᱠᱚ ᱵᱤᱨᱳᱫᱷᱟ᱾ ᱠᱤᱱᱛᱩ ᱟᱯᱮ ᱫᱚ ᱚᱞ ᱯᱟᱲᱦᱟᱜ ᱦᱚᱲ ᱫᱚᱯᱮ ᱵᱟᱝ ᱠᱟᱱᱟ, ᱟᱯᱮ ᱫᱚ ᱵᱟᱰᱟᱭ, ᱟᱯᱮ ᱫᱚ ᱠᱷᱤᱯᱟ ᱠᱟᱱᱟ ᱯᱮ, ᱠᱷᱤᱯᱟ᱾ ᱛᱤᱥ ᱦᱚᱸ ᱵᱟᱯᱮ ᱪᱟᱞᱟᱣ ᱠᱟᱱᱟ ᱠᱚᱞᱮᱡᱽ, ᱟᱨ ᱱᱤᱛ ᱯᱮ ᱞᱟᱹᱭᱮᱫ ᱠᱟᱱᱟ ᱟᱯᱮᱭᱟᱜ ᱵᱚᱦᱚᱜ ᱨᱮ ᱢᱮᱱᱟᱜ ᱛᱟᱯᱮᱭᱟ ᱱᱚᱞᱮᱡᱽ᱾ ᱡᱟᱦᱟᱸᱭ ᱠᱚ ᱯᱟᱹᱛᱭᱟᱹᱜᱼᱟ? ᱤᱧ ᱫᱚᱧ ᱢᱮᱱᱟ ᱵᱟᱹᱱᱩᱜ ᱛᱟᱯᱮᱭᱟ ᱟᱯᱮᱭᱟᱜ ᱵᱚᱦᱚᱜ ᱨᱮ ᱱᱚᱞᱮᱡᱽ, ᱟᱨ ᱛᱤᱥ ᱦᱚᱸ ᱵᱟᱯᱮ ᱪᱟᱞᱟᱣ ᱠᱟᱱᱟ ᱠᱚᱞᱮᱡᱽ᱾ ᱵᱩᱡᱷᱟᱹᱣ ᱠᱮᱫᱟ ᱯᱮ? ᱱᱚᱣᱟ ᱫᱚ ᱥᱮᱸᱜᱮᱞ ᱡᱷᱟᱨ ᱤᱭᱩᱴᱩᱵᱽ ᱪᱮᱱᱮᱞ ᱱᱩᱭᱮ ᱢᱮᱱᱮᱫ ᱠᱟᱱᱟ ᱡᱮ ᱟᱯᱮᱭᱟᱜ ᱵᱚᱦᱚᱜ ᱨᱮ ᱱᱚᱰᱮ ᱪᱮᱫ ᱦᱚᱸ ᱵᱟᱹᱱᱩᱜ ᱛᱟᱯᱮᱭᱟ᱾ ᱟᱯᱮ ᱵᱩᱡᱷᱟᱹᱣ ᱠᱮᱫᱟ ᱯᱮ? ᱟᱯᱮ ᱫᱚ ᱥᱤᱨᱤᱯ ᱫᱷᱚᱨᱚᱢ ᱠᱚᱱᱵᱷᱟᱨᱴᱮᱰ ᱦᱚᱲ ᱠᱟᱱ ᱛᱮᱯᱮ ᱟᱯᱮ ᱱᱤᱛ ᱵᱤᱫᱮᱥ ᱨᱮᱱᱟᱜ ᱫᱷᱚᱨᱚᱢ, ᱵᱤᱫᱮᱥ ᱨᱮᱱᱟᱜ ᱞᱤᱯᱤ ᱟᱯᱱᱟᱨ ᱥᱟᱱᱟᱭᱮᱫ ᱯᱮᱭᱟ᱾ ᱵᱷᱟᱹᱭ, ᱱᱚᱣᱟ ᱫᱚ ᱤᱧᱤᱧ ᱢᱮᱱᱫᱟ, ᱡᱩᱫᱤ ᱤᱱᱟᱹᱜ ᱜᱮ ᱡᱩᱫᱤ ᱫᱮᱣᱱᱟᱜᱽᱨᱤ ᱞᱤᱯᱤ ᱡᱩᱫᱤ ᱵᱷᱟᱨᱚᱛ ᱨᱮ ᱡᱩᱫᱤ ᱥᱟᱱᱟᱢ ᱦᱚᱲ ᱠᱚ ᱞᱟᱹᱜᱤᱫ ᱚᱞ ᱠᱟᱱᱟ, ᱛᱚᱵᱮ ᱟᱠᱚ ᱞᱮᱠᱟᱛᱮ ᱞᱤᱯᱤ ᱵᱟᱝ ᱵᱮᱱᱟᱣ ᱠᱚᱜᱼᱟ᱾ ᱟᱠᱚ ᱞᱮᱠᱟᱛᱮ ᱞᱤᱯᱤ ᱵᱟᱝ ᱵᱮᱱᱟᱣ ᱠᱚᱜᱼᱟ, ᱵᱟᱝ ᱵᱮᱱᱟᱣ ᱠᱚᱜᱼᱟ, ᱤᱧ ᱞᱟᱹᱭ ᱯᱮ ᱠᱟᱱᱟ, ᱟᱨ ᱵᱟᱝ ᱵᱮᱱᱟᱣ ᱠᱚᱜᱼᱟ᱾ ᱛᱮᱦᱮᱧᱟᱜ ᱵᱷᱤᱰᱤᱭᱳ ᱫᱚ ᱱᱮᱰᱮ ᱜᱤᱧ ᱢᱩᱪᱟᱹᱫ ᱠᱮᱜᱼᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱞᱟᱭᱤᱠ ᱛᱟᱵᱚᱱ ᱯᱮ, ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱱᱚᱣᱟ ᱥᱮᱸᱜᱮᱞ ᱡᱷᱟᱨ ᱤᱭᱩᱴᱩᱵᱽ ᱪᱮᱱᱮᱞ ᱨᱮ ᱚᱠᱚᱭ ᱠᱚᱯᱮ ᱱᱟᱣᱟ ᱜᱮ ᱛᱟᱵᱚᱱ ᱠᱷᱟᱡ ᱥᱟᱵᱥᱠᱨᱟᱭᱤᱵ ᱛᱟᱵᱚᱱ ᱯᱮ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱟᱵᱚ ᱵᱚᱱ ᱧᱟᱯᱟᱢᱚᱜᱼᱟ᱾ ᱢᱟ ᱛᱚᱵᱮ ᱛᱮᱦᱮᱧ ᱫᱚ ᱱᱤᱝᱠᱟ ᱜᱮ, ᱢᱩᱪᱟᱹᱫ ᱨᱮ ᱤᱧ ᱥᱮᱫ ᱠᱷᱚᱱ ᱥᱮᱸᱜᱮᱞ ᱡᱚᱦᱟᱨ᱾